ᱯᱩᱭᱞᱩ ᱨᱮ ᱥᱟᱱᱟᱢ ᱠᱚᱜᱮ ᱡᱚᱦᱟᱨ᱾ ᱤᱧ ᱜᱮ ᱥᱚᱨᱳᱡᱤᱱᱤ ᱢᱩᱨᱢᱩ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱵᱤᱴᱤ ᱥᱟᱞᱟᱜ ᱞᱤᱧ ᱪᱟᱞᱟᱜ ᱠᱟᱱᱟ ᱠᱟᱝᱠᱤᱢᱩᱱᱤ ᱟᱥᱨᱚᱢ᱾ ᱚᱸᱰᱮ ᱛᱮᱦᱮᱧ ᱡᱷᱟᱱᱰᱟ ᱩᱰᱟᱹᱣ ᱦᱮᱱᱟᱜᱼᱟ᱾ ᱮᱦᱚᱵ ᱨᱮ ᱱᱟᱦᱟᱜ ᱡᱷᱟᱱᱰᱟ ᱩᱰᱟᱹᱣ ᱦᱩᱭᱩᱜᱼᱟ᱾ ᱡᱷᱟᱱᱰᱟ ᱩᱰᱟᱹᱣ ᱦᱩᱭᱮᱱ ᱛᱟᱭᱚᱢ ᱚᱸᱰᱮ ᱟᱡᱟᱜ ᱯᱷᱳᱴᱳ ᱨᱮ ᱵᱟᱦᱟ ᱢᱟᱞᱟ ᱟᱨᱟᱣ ᱦᱩᱭᱩᱜᱼᱟ, ᱟᱜᱟᱨᱵᱟᱹᱛᱤ ᱠᱚ ᱞᱟᱜᱟᱣ ᱧᱚᱜ ᱦᱩᱭᱩᱜᱼᱟ᱾ ᱚᱱᱟ ᱠᱚ ᱪᱟᱵᱟ ᱵᱟᱲᱟ ᱛᱟᱭᱚᱢ ᱥᱚᱛᱥᱚᱝ ᱦᱩᱭᱩᱜᱼᱟ᱾ ᱥᱚᱛᱥᱚᱝ ᱦᱩᱭᱩᱜᱼᱟ᱾ ᱚᱱᱟ ᱚᱸᱰᱮ ᱥᱚᱛᱥᱚᱝ ᱪᱟᱵᱟ ᱠᱟᱛᱮᱫ ᱫᱚ ᱱᱟᱦᱟᱜ ᱫᱟᱠᱟ ᱠᱚ ᱡᱚᱢ ᱵᱟᱲᱟ ᱠᱟᱛᱮᱫ ᱛᱟᱭᱚᱢ ᱫᱚ ᱟᱯᱟᱱ ᱟᱹᱯᱤᱱ ᱚᱲᱟᱜ ᱛᱮ ᱨᱩᱣᱟᱹᱲ ᱦᱩᱭᱩᱜᱼᱟ ᱱᱟᱦᱟᱜ᱾ ᱟᱨ ᱱᱤᱛᱚᱜ ᱫᱚ ᱤᱧ ᱫᱚ ᱵᱟᱦᱟᱧ ᱜᱚᱫ ᱞᱟᱹᱜᱤᱫ, ᱵᱟᱦᱟ ᱞᱤᱧ ᱤᱫᱤ ᱛᱟᱨᱟ ᱧᱚᱜᱟ ᱵᱤᱴᱤ ᱥᱟᱞᱟᱜ᱾ ᱛᱮᱦᱮᱧ ᱫᱚ ᱱᱤᱭᱟᱹ ᱫᱷᱟᱣ ᱫᱚ ᱱᱟᱦᱟᱜ ᱞᱤᱧ ᱪᱟᱞᱟᱜ ᱠᱟᱱᱟ ᱟᱨ ᱠᱤᱪᱷᱤ ᱜᱟᱱ ᱵᱟᱦᱟ ᱤᱫᱤ ᱛᱟᱨᱟ ᱧᱚᱜ ᱦᱩᱭᱩᱜᱼᱟ ᱱᱟᱦᱟᱜ᱾ ᱟᱨᱟᱜ ᱵᱟᱦᱟ ᱤᱫᱤ ᱧᱚᱜ ᱦᱩᱭᱩᱜᱼᱟ᱾ ᱵᱤᱴᱤ ᱢᱟ ᱛᱟᱹᱞᱤᱧ ᱟᱹᱣᱨᱤ ᱥᱟᱯᱲᱟᱣ ᱦᱩᱭᱩᱜᱼᱟᱭ, ᱱᱟᱹᱠᱤᱡ ᱛᱟᱭ ᱵᱟᱭ ᱜᱟᱱᱚᱜ ᱠᱟᱱᱟ, ᱦᱟᱯᱮ ᱛᱤᱱᱟᱹᱜ ᱜᱷᱟᱹᱲᱤᱡ ᱠᱷᱚᱱ ᱱᱟᱹᱠᱤᱡᱚᱜ ᱠᱟᱱᱟ᱾ ᱟᱨ ᱤᱧ ᱜᱮ ᱱᱚᱜᱼᱚᱭ ᱵᱟᱦᱟ ᱠᱚᱧ ᱜᱚᱫᱮᱜᱼᱟ᱾ ᱟᱨᱟᱜ ᱵᱟᱦᱟ ᱱᱟᱦᱟᱜ ᱤᱫᱤ ᱛᱟᱨᱟ ᱧᱚᱜ ᱦᱩᱭᱩᱜ ᱠᱟᱱᱟ᱾ ᱱᱚᱣᱟ ᱫᱚ ᱱᱟᱦᱟᱜ ᱚᱱᱟ ᱯᱷᱳᱴᱳ ᱨᱮ ᱡᱮᱠᱷᱟ ᱱᱟᱦᱟᱜ ᱚᱸᱰᱮ ᱠᱟᱹᱴᱤᱡ ᱵᱟᱦᱟ ᱠᱚ ᱮᱢ ᱵᱟᱲᱟ ᱧᱚᱜ ᱦᱩᱭᱩᱜᱼᱟ᱾ ᱱᱚᱰᱮ ᱱᱚᱜᱼᱚ ᱱᱚᱣᱟ ᱵᱟᱦᱟ ᱠᱟᱹᱴᱤᱡ ᱤᱫᱤ ᱧᱚᱜ ᱦᱩᱭᱩᱜᱼᱟ, ᱱᱚᱣᱟ ᱨᱮᱱᱟᱜ ᱞᱟᱹᱰᱩ ᱵᱮᱱᱟᱣ ᱦᱩᱭᱩᱜᱼᱟ, ᱢᱟᱞᱟ ᱵᱮᱱᱟᱣ ᱦᱩᱭᱩᱜᱼᱟ᱾ ᱵᱟᱦᱟ ᱠᱚᱧ ᱜᱚᱫ ᱦᱩᱭ ᱜᱚᱫ ᱠᱮᱜᱼᱟ᱾ ᱟᱫᱚ ᱱᱤᱛᱚᱜ ᱫᱚ ᱱᱟᱦᱟᱜ ᱢᱟᱞᱟᱧ ᱵᱮᱱᱟᱣ ᱧᱚᱜᱟ, ᱢᱤᱫᱴᱤᱡ ᱢᱟᱞᱟᱧ ᱵᱮᱱᱟᱣᱟ, ᱰᱷᱮᱨ ᱫᱚ ᱱᱟᱦᱟᱜ ᱵᱟᱦᱟ ᱵᱟᱹᱱᱩᱜ ᱟᱹᱱᱤᱡ, ᱠᱚᱢ ᱫᱷᱟᱨᱟ ᱜᱮᱭᱟ, ᱚᱱᱟ ᱞᱟᱹᱜᱤᱫ ᱛᱮ ᱢᱤᱫᱴᱤᱡ ᱜᱮ ᱱᱟᱦᱟᱜ ᱢᱟᱞᱟ ᱫᱚᱧ ᱵᱮᱱᱟᱣᱟ᱾ ᱱᱤᱛᱚᱜ ᱱᱚᱰᱮ ᱜᱟᱞᱟᱝ ᱜᱚᱫᱟᱹᱧ ᱱᱟᱦᱟᱜ, ᱴᱟᱭᱤᱢ ᱠᱚ ᱦᱩᱭᱩᱜ ᱠᱟᱱᱟ ᱱᱟᱦᱟᱜ, ᱵᱟᱠᱷᱟᱡ ᱱᱟᱦᱟᱜ ᱛᱟᱭᱚᱢ ᱩᱛᱟᱹᱨᱚᱜᱼᱟ ᱱᱟᱦᱟᱜ ᱞᱮ᱾ ᱞᱚᱜᱚᱱ ᱫᱷᱟᱨᱟ ᱵᱮᱱᱟᱣ ᱠᱟᱛᱮᱫ ᱪᱟᱞᱟᱣ ᱦᱩᱭᱩᱜᱼᱟ᱾ ᱱᱚᱜᱼᱚᱭ ᱛᱟᱨᱟ ᱱᱮᱜᱼᱮ ᱱᱤᱱᱟᱹᱜ ᱵᱟᱦᱟᱧ ᱜᱚᱫ ᱜᱚᱫ ᱠᱮᱜᱼᱟ᱾ ᱟᱨ ᱱᱚᱜᱼᱚ ᱱᱚᱣᱟ ᱵᱟᱦᱟ ᱫᱚ ᱱᱟᱦᱟᱜ ᱢᱟᱞᱟ ᱵᱮᱱᱟᱣ ᱦᱩᱭᱩᱜᱼᱟ ᱱᱟᱦᱟᱜ᱾ ᱱᱚᱰᱮ ᱜᱮ ᱥᱩᱛᱟᱹᱢ ᱠᱚᱧ ᱮᱢ ᱴᱷᱤᱠ ᱟᱠᱟᱫᱼᱟ᱾ ᱱᱤᱛᱚᱜ ᱢᱟᱞᱟᱧ ᱵᱮᱱᱟᱣ ᱜᱚᱫᱟ᱾ ᱢᱟᱞᱟ ᱜᱮᱛᱚ ᱦᱩᱭᱩᱜ ᱠᱟᱱᱟ ᱱᱟᱦᱟᱜ᱾ ᱦᱳᱭ, ᱵᱮᱜᱽ ᱜᱚᱜᱽ ᱢᱮ ᱵᱤᱴᱤ᱾ ᱵᱤᱴᱤ ᱛᱟᱹᱞᱤᱧ ᱵᱮᱜᱽ ᱮ ᱜᱚᱜᱮᱜᱼᱟ ᱟᱨ ᱱᱤᱛᱚᱜ ᱫᱚᱞᱤᱧ ᱚᱰᱚᱠ ᱩᱛᱟᱹᱨᱚᱜ ᱠᱟᱱᱟ ᱞᱚᱜᱚᱱ ᱫᱷᱟᱨᱟ᱾ ᱟᱹᱰᱤᱜᱟᱱ ᱴᱟᱭᱤᱢ ᱠᱚ ᱦᱩᱭᱱᱟ ᱥᱮ, ᱱᱤᱛᱚᱜ ᱪᱟᱞᱟᱣ ᱩᱛᱟᱹᱨᱚᱜ ᱠᱟᱱᱟ᱾ ᱱᱩᱭ ᱛᱟᱨᱟ ᱵᱤᱴᱤ᱾ ᱪᱚᱞᱚ, ᱪᱚᱞᱚ, ᱞᱚᱜᱚᱱ ᱞᱚᱜᱚᱱ ᱞᱟᱝ ᱞᱟᱜᱟᱭᱟ᱾ ᱥᱤᱛᱩᱝ ᱠᱟᱱᱟ ᱱᱟᱦᱟᱜ, ᱥᱤᱛᱩᱝ ᱦᱚᱸ ᱞᱚᱜᱚᱱ ᱫᱷᱟᱨᱟ ᱞᱟᱝ ᱥᱮᱴᱮᱨ ᱜᱚᱫᱚᱜᱼᱟ᱾ ᱦᱮᱞᱳ, ᱦᱮᱞᱳ᱾ ᱛᱟᱵᱚᱱ ᱱᱚᱣᱟ ᱴᱷᱟᱶ ᱨᱮᱵᱚᱱ ᱥᱮᱴᱮᱨ ᱟᱠᱟᱱ ᱟᱵᱚ ᱥᱟᱱᱟᱢ ᱠᱚᱜᱮ ᱢᱩᱞ ᱯᱚᱨᱤᱠᱨᱚᱢᱟ, ᱡᱟᱦᱟᱸ ᱜᱮ ᱛᱮᱦᱮᱧ ᱱᱚᱣᱟ ᱨᱮ ᱡᱟᱹᱛᱤ ᱯᱷᱮᱰ ᱵᱟᱹᱱᱩᱜ ᱟᱱᱟ, ᱚᱱᱟᱛᱮ ᱢᱮᱱ ᱟᱠᱟᱫᱟᱭ ᱡᱟᱹᱛᱤ, ᱫᱷᱚᱨᱢᱚ, ᱵᱚᱨᱱᱚ᱾ ᱮᱱᱠᱷᱟᱱ ᱟᱵᱚ ᱟᱹᱫᱤᱵᱟᱹᱥᱤ ᱪᱮᱛᱟᱱ ᱨᱮ ᱪᱮᱫ ᱞᱮᱠᱟᱱ ᱱᱟᱦᱟᱪᱟᱨ ᱠᱚ ᱫᱮᱠᱷᱟᱣ ᱵᱚᱱᱟ᱾ ᱛᱚ ᱥᱚᱫᱜᱩᱨᱩ ᱫᱮᱵ ᱡᱩᱫᱤ ᱱᱚᱣᱟ ᱠᱟᱛᱷᱟ ᱠᱚ ᱢᱮᱱ ᱠᱮᱜᱼᱟ, ᱭᱟ, ᱠᱟᱹᱴᱤᱡ ᱫᱷᱮᱭᱟᱱ ᱛᱮ ᱟᱸᱡᱚᱢᱟ, ᱢᱮᱱᱟ ᱠᱤᱱ ᱡᱤᱣᱤ ᱜᱮ ᱢᱟᱨᱟᱝ ᱟᱭ, ᱡᱤᱣᱤ ᱜᱮ ᱧᱮᱧᱮᱞᱟᱭ, ᱡᱤᱣᱤ ᱜᱮ ᱡᱚᱛᱚ ᱠᱚ ᱥᱮᱵᱟᱭᱟ᱾ ᱡᱤᱣᱤ ᱜᱮ ᱥᱤᱧ ᱪᱟᱸᱫᱚ, ᱧᱤᱫᱟᱹ ᱪᱟᱸᱫᱚ, ᱡᱤᱣᱤ ᱜᱮ ᱢᱟᱨᱟᱝ᱾ ᱛᱮᱦᱮᱧ ᱡᱤᱣᱤ ᱢᱮᱱᱟᱭᱟ, ᱢᱮᱫ ᱢᱮᱱᱟᱜ ᱛᱮ ᱧᱮᱧᱮᱞ ᱠᱟᱱᱟ᱾ ᱡᱤᱣᱤ ᱢᱮᱱᱟᱭᱟ, ᱞᱩᱛᱩᱨ ᱨᱮ ᱟᱸᱡᱚᱢ ᱠᱟᱱᱟ᱾ ᱡᱤᱣᱤ ᱢᱮᱱᱟᱭᱟ, ᱢᱚᱪᱟ ᱛᱮ ᱨᱚᱲ ᱫᱟᱲᱮᱭᱟᱜ ᱠᱟᱱᱟ᱾ ᱡᱤᱣᱤ ᱢᱮᱱᱟᱭᱟ, ᱛᱤ ᱡᱟᱸᱜᱟ ᱛᱟᱵᱚᱱ ᱦᱤᱞᱟᱹᱣ ᱠᱟᱱᱟ᱾ ᱡᱩᱫᱤ ᱡᱤᱣᱤ ᱱᱚᱣᱟ ᱦᱚᱲᱢᱚ ᱠᱷᱚᱱ ᱱᱤᱛ ᱦᱚᱸ ᱥᱟᱦᱟᱜᱼᱟᱭ, ᱮᱱᱠᱷᱟᱱ ᱡᱟᱦᱟᱸ ᱛᱤᱱᱟᱹᱜ ᱦᱚᱲᱢᱚ ᱨᱮ ᱢᱮᱱᱟᱜ ᱟᱠᱟᱫ ᱡᱤᱱᱤᱥ, ᱡᱚᱛᱚ ᱦᱟᱥᱟ ᱫᱷᱩᱲᱤ ᱨᱮ ᱢᱟᱹᱞᱤ ᱢᱮᱥᱟᱣ᱾ ᱱᱚᱣᱟ ᱦᱚᱲᱢᱚ ᱪᱮᱫ ᱦᱚᱸ ᱵᱟᱭ ᱠᱟᱹᱢᱤ ᱫᱟᱲᱮᱭᱟᱜᱼᱟ᱾ ᱚᱱᱟᱛᱮ ᱜᱩᱨᱩ ᱟᱹᱰᱤ ᱥᱟᱹᱨᱤ ᱠᱟᱛᱷᱟ ᱠᱤᱱ ᱢᱮᱱ ᱟᱠᱟᱫᱼᱟ, ᱡᱮᱠᱤᱱ ᱢᱮᱱᱮᱜᱼᱟ, ᱡᱤᱣᱤ ᱜᱮ ᱢᱟᱨᱟᱝᱟᱭ, ᱡᱚᱛᱚ ᱠᱷᱚᱱ ᱫᱚ ᱡᱤᱣᱤ ᱜᱮ ᱢᱟᱨᱟᱝᱟᱭ, ᱟᱨ ᱩᱱᱤ ᱡᱤᱣᱤ ᱜᱮ ᱧᱮᱧᱮᱞ ᱠᱟᱱᱟᱭ᱾ ᱚᱱᱟ ᱢᱮᱫ ᱫᱚ ᱵᱟᱭ ᱧᱮᱧᱮᱞ ᱠᱟᱱᱟ, ᱚᱱᱟ ᱫᱚ ᱧᱮᱧᱮᱞ ᱨᱮᱭᱟᱜ ᱢᱮᱥᱤᱱ ᱠᱟᱱᱟ ᱛᱟᱭ, ᱢᱮᱫ ᱫᱚ ᱧᱮᱧᱮᱞ ᱨᱮᱭᱟᱜ ᱢᱮᱥᱤᱱ᱾ ᱩᱱᱤ ᱡᱤᱣᱤ ᱡᱩᱫᱤ ᱡᱤᱣᱤ ᱴᱷᱮᱱ ᱵᱟᱭ ᱛᱟᱦᱮᱱᱟ ᱱᱚᱣᱟ ᱦᱚᱲᱢᱚ ᱨᱮ, ᱮᱱᱠᱷᱟᱱ ᱱᱚᱣᱟ ᱦᱚᱲᱢᱚ ᱛᱮᱦᱮᱧ ᱱᱚᱣᱟ ᱦᱟᱥᱟ ᱫᱷᱩᱲᱤ ᱨᱮ ᱵᱟᱭ ᱵᱟᱲᱟᱭᱟ᱾ ᱴᱷᱤᱠ ᱜᱮᱭᱟ, ᱟᱵᱚ ᱠᱚᱨᱮᱱ ᱦᱟᱯᱲᱟᱢ ᱠᱚᱦᱚᱸ ᱠᱚ ᱢᱮᱱ ᱦᱚᱴᱚ ᱟᱠᱟᱫᱼᱟ ᱡᱮ ᱦᱚᱭ ᱡᱤᱣᱤ ᱦᱟᱥᱟ ᱦᱚᱲᱢᱚ, ᱦᱚᱭ ᱡᱤᱣᱤ ᱦᱟᱥᱟ ᱦᱚᱲᱢᱚ᱾ ᱡᱤᱣᱤ ᱫᱚ ᱢᱤᱫᱴᱟᱝ ᱦᱚᱭ ᱠᱟᱱᱟ, ᱥᱟᱹᱨᱤ ᱠᱟᱛᱷᱟ᱾ ᱠᱟᱨᱚᱱ ᱚᱱᱟ ᱫᱚ ᱵᱟᱭ ᱧᱮᱞᱚᱜ ᱠᱟᱱᱟ, ᱟᱨ ᱧᱮᱞᱚᱜ ᱞᱮᱠᱟᱱ ᱡᱤᱱᱤᱥ ᱫᱚ ᱵᱟᱝ ᱠᱟᱱᱟ᱾ ᱩᱱᱤ ᱡᱤᱣᱤ ᱜᱮ ᱪᱮᱫ ᱟᱛᱢᱟ ᱠᱚ ᱢᱮᱛᱟᱭ ᱠᱟᱱᱟ᱾ ᱩᱱᱤ ᱡᱤᱣᱤᱭᱟᱜ ᱦᱚᱦᱚᱣᱟᱭ ᱠᱟᱱᱟ, ᱡᱟᱦᱟᱸ ᱪᱮ ᱡᱤᱣᱤ ᱠᱷᱟᱹᱛᱤᱨ ᱛᱮᱜᱮ ᱢᱮᱱᱟᱜ ᱟᱠᱟᱫ ᱫᱮᱭᱟ ᱟᱨ ᱡᱤᱣᱤ ᱠᱷᱚᱱᱟᱜ ᱯᱷᱟᱨᱟᱠ ᱨᱮᱜᱮ ᱜᱷᱟᱱᱮ ᱢᱟᱰᱨᱟᱣ᱾ ᱦᱟᱱᱛᱮ ᱠᱷᱚᱱ ᱟᱨᱦᱚᱸ᱾ ᱦᱮᱡ ᱥᱮᱴᱮᱨ ᱜᱚᱫ ᱮᱱᱟᱞᱤᱧ᱾ ᱦᱤᱡᱩᱜ ᱦᱤᱡᱩᱜ ᱛᱮᱜᱮ ᱟᱹᱰᱤ ᱞᱮᱴ ᱮᱱᱟ᱾ ᱟᱨ ᱪᱮᱫ ᱤᱧ ᱢᱮᱱᱟ, ᱦᱳᱭ, ᱦᱤᱡᱩᱜ ᱛᱮᱜᱮ ᱞᱮ ᱞᱮᱴ ᱜᱚᱫ ᱮᱱᱟ᱾ ᱞᱟᱸᱜᱟ ᱫᱷᱟᱨᱟ ᱵᱩᱡᱷᱟᱹᱣ ᱮᱱᱟ᱾ ᱱᱚᱜᱼᱚᱭ ᱟᱹᱨᱩᱵ ᱵᱟᱲᱟ ᱠᱟᱛᱮᱫ ᱞᱤᱧ ᱡᱤᱨᱟᱹᱣ ᱜᱚᱫ ᱟᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ, ᱟᱨ ᱠᱚᱢᱮᱱᱴ ᱠᱟᱛᱮᱫ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱟᱨᱦᱚᱸ ᱵᱚᱱ ᱧᱟᱯᱟᱢᱟ ᱱᱟᱣᱟ ᱵᱷᱤᱰᱤᱭᱳ ᱨᱮ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱰᱩᱜᱤ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾